ᱢᱟ ᱠᱩᱲᱤ ᱞᱟᱭ ᱠᱚᱲᱟ ᱞᱟᱭ ᱪᱮᱫ ᱞᱮᱠᱟ ᱫᱚᱢᱮᱞ ᱫᱚᱢᱮᱞ ᱦᱮᱡ ᱠᱟᱛᱮ ᱱᱚᱰᱮ ᱞᱩᱜᱩᱵᱩᱨᱩ ᱜᱷᱟᱱᱴᱟ ᱵᱟᱲᱮ ᱚᱱᱟ DVC power project ᱟᱞᱚ ᱵᱮᱱᱟᱜ ᱢᱟ ᱢᱮᱱᱛᱮ ᱪᱮᱫ ᱞᱮᱠᱟ ᱦᱮᱡ ᱠᱟᱛᱮ ᱴᱷᱮᱞᱟᱣ ᱠᱟᱱᱟ ᱠᱚ ᱢᱮᱱᱛᱮ᱾ ᱜᱚᱢᱠᱮ, ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱮᱢ ᱧᱚᱜᱟ ᱱᱟᱥᱮᱱᱟᱜ? ᱟᱹᱞᱤᱧ ᱫᱚ ᱚᱱᱤᱞ ᱢᱩᱨᱢᱩ, ᱱᱟᱭᱠᱮ᱾ ᱚᱠᱟ ᱠᱚᱨᱮᱱ? ᱵᱳᱠᱟᱨᱳ ᱨᱮᱱ ᱜᱮ ᱠᱟᱱᱟᱞᱤᱧ᱾ ᱟᱹᱞᱤᱧᱟᱜ ᱤᱭᱟᱹ ᱫᱚ, ᱟᱹᱛᱩ ᱫᱚ ᱦᱩᱭᱩᱜ ᱠᱟᱱᱟ ᱵᱩᱲᱤᱰᱤ᱾ ᱟᱪᱪᱷᱟ, ᱟᱪᱪᱷᱟ᱾ ᱟᱫᱚ ᱟᱵᱚ ᱱᱚᱰᱮ ᱱᱟᱜ ᱱᱩᱱᱟᱹᱜ ᱦᱚᱲ ᱜᱮ ᱫᱚᱢᱮᱞ ᱫᱚᱢᱮᱞ ᱦᱮᱡ ᱠᱟᱛᱮ ᱵᱚ ᱡᱟᱣᱨᱟ ᱟᱠᱟᱱᱟ᱾ ᱦᱳᱭ᱾ ᱚᱠᱟ ᱱᱟᱹᱯᱤᱛ ᱛᱮ ᱵᱟᱰᱟᱭ ᱢᱟ ᱵᱟᱰᱟᱭ ᱜᱮ, ᱮᱱᱛᱮ ᱨᱮᱦᱚᱸ ᱟᱹᱵᱤᱱᱟᱜ ᱢᱚᱪᱟ ᱠᱷᱚᱱ ᱱᱟᱥᱮᱱᱟᱜ ᱵᱤᱱ ᱞᱟᱹᱭ ᱟᱸᱡᱚᱢ ᱦᱚᱪᱚ᱾ ᱱᱚᱰᱮ ᱵᱟᱰᱟᱭ ᱢᱟ ᱡᱚᱛᱚ ᱜᱮᱵᱚᱱ ᱵᱟᱰᱟᱭ ᱠᱟᱱᱟ ᱡᱮ ᱨᱟᱡᱽ ᱥᱚᱨᱠᱟᱨ ᱟᱨ ᱥᱮ ᱠᱮᱱᱫᱨᱚ ᱥᱚᱨᱠᱟᱨ ᱟᱵᱚᱣᱟᱜ ᱡᱮ ᱛᱮᱦᱮᱧ ᱟᱥᱛᱷᱟ ᱠᱮᱱᱫᱨᱚ ᱢᱮᱱᱟᱜ ᱛᱟᱵᱚᱱᱟ, ᱟᱨ ᱟᱵᱚᱣᱟᱜ ᱟᱥᱛᱷᱟ ᱠᱮᱱᱫᱨᱚ ᱛᱮᱦᱮᱧ ᱩᱱᱤ ᱫᱷᱩᱢᱤᱞ ᱟᱨ ᱞᱟᱢᱚᱴ ᱞᱟᱹᱜᱤᱫ ᱞᱟᱜᱟᱣ ᱠᱟᱱᱟ᱾ ᱡᱮᱴᱟ ᱵᱚᱱ ᱵᱟᱲᱟᱭ ᱫᱟᱲᱮᱭᱟᱜ ᱠᱟᱱᱟ ᱡᱚᱛᱚ ᱜᱮ ᱡᱮ ᱦᱟᱭᱰᱮᱞ ᱯᱞᱟᱱᱴ ᱧᱩᱛᱩᱢ ᱢᱮᱱᱛᱮ ᱱᱚᱰᱮ ᱚᱱᱠᱟ ᱯᱨᱚᱡᱮᱠᱴ ᱮ ᱟᱹᱜᱩᱭᱮᱫᱼᱟ, ᱡᱚᱵᱠᱤ ᱡᱚᱛᱚ ᱥᱚᱨᱠᱟᱨ ᱜᱮ ᱠᱟᱹᱭ ᱫᱷᱟᱣ ᱱᱚᱰᱮ ᱦᱮᱡ ᱠᱟᱛᱮ ᱟᱠᱚ ᱛᱮᱜᱮ ᱢᱟᱨᱟᱝ ᱢᱟᱨᱟᱝ ᱠᱟᱛᱷᱟ ᱠᱚ ᱢᱮᱱ ᱠᱟᱛᱮ ᱠᱚ ᱪᱟᱞᱟᱣ ᱠᱟᱱᱟ᱾ ᱟᱨ ᱛᱮᱦᱮᱧ ᱱᱚᱜᱼᱚ ᱱᱚᱝᱠᱟ ᱟᱵᱚᱣᱟᱜ ᱚᱥᱛᱤᱛᱛᱚ ᱪᱟᱵᱟ ᱞᱟᱹᱜᱤᱫ ᱟᱨ ᱟᱵᱚ ᱪᱟᱵᱟᱭ ᱞᱟᱹᱜᱤᱫ ᱱᱩᱠᱩ ᱱᱚᱝᱠᱟ ᱠᱩᱨᱩᱢᱩᱴᱩ ᱠᱚ ᱞᱟᱜᱟᱣ ᱠᱟᱱᱟ᱾ ᱱᱚᱣᱟ ᱨᱮᱱᱟᱜ ᱜᱮ ᱛᱮᱦᱮᱧ ᱫᱚ ᱡᱳᱨᱥᱳᱨ ᱛᱮ ᱵᱤᱨᱳᱫᱷ ᱦᱩᱭᱩᱜ ᱠᱟᱱᱟ᱾ ᱟᱨ ᱱᱚᱣᱟ ᱵᱤᱨᱳᱫᱷ ᱠᱮ ᱢᱟᱫᱷᱭᱚᱢ ᱛᱮ ᱟᱞᱮ ᱥᱚᱨᱠᱟᱨ ᱞᱮ ᱵᱟᱲᱟᱭ ᱦᱚᱪᱚᱭᱮ ᱠᱟᱱᱟ ᱵᱚᱱ᱾ ᱡᱚᱛᱚ ᱦᱚᱲ ᱜᱮ? ᱦᱮᱸ, ᱡᱚᱛᱚ ᱦᱚᱲ ᱜᱮ ᱵᱟᱲᱟᱭ ᱦᱚᱪᱚᱭᱮ ᱠᱟᱱᱟ ᱵᱚᱱ ᱡᱮ ᱱᱚᱰᱮ ᱦᱟᱭᱰᱮᱞ ᱯᱞᱟᱱᱴ ᱞᱟᱜᱟᱣ ᱞᱮᱱᱠᱷᱟᱱ ᱟᱞᱮ ᱫᱚᱞᱮ ᱪᱟᱵᱟ ᱩᱛᱟᱹᱨᱚᱜᱼᱟ᱾ ᱚᱱᱟ ᱢᱟ ᱥᱟᱹᱨᱤ ᱩᱛᱟᱹᱨ ᱠᱟᱱ ᱜᱮᱭᱟ᱾ ᱟᱫᱚ ᱟᱹᱵᱤᱱ ᱱᱤᱭᱟᱹ ᱠᱟᱛᱷᱟ ᱠᱟᱹᱴᱤᱡ ᱵᱤᱱ ᱵᱟᱲᱟᱭ ᱦᱚᱪᱚ ᱵᱚᱱᱟ ᱡᱮ ᱟᱵᱚ ᱱᱩᱠᱩ ᱟᱹᱫᱤᱵᱟᱹᱥᱤ ᱠᱚᱣᱟᱜ ᱫᱷᱚᱨᱚᱢ ᱜᱟᱲ ᱠᱚᱜᱮ ᱪᱮᱫᱟᱜ ᱴᱟᱨᱜᱮᱴᱚᱜ ᱠᱟᱱᱟ? ᱟᱹᱫᱤᱵᱟᱹᱥᱤᱭᱟᱜ ᱱᱚᱰᱮ ᱱᱚᱝᱠᱟ ᱢᱮᱱᱟᱜᱼᱟ, ᱱᱚᱰᱮ ᱧᱮᱞ ᱵᱤᱱ, ᱢᱟᱨᱟᱝ ᱵᱩᱨᱩ ᱦᱩᱭᱱᱟ, ᱞᱩᱜᱩ ᱵᱩᱨᱩ ᱦᱩᱭᱱᱟ, ᱟᱨᱦᱚᱸ ᱚᱱᱠᱟ ᱜᱮ ᱟᱹᱰᱤᱜᱟᱱ᱾ ᱟᱹᱰᱤᱜᱟᱱ, ᱱᱚᱣᱟ ᱠᱚ ᱪᱤᱡᱽ, ᱱᱚᱣᱟ ᱠᱷᱟᱹᱛᱤᱨ ᱠᱚ ᱱᱚᱝᱠᱟᱭᱟ, ᱡᱮᱴᱟ ᱦᱩᱫᱤᱥᱮᱫ ᱵᱚᱱ ᱟᱵᱚᱣᱟᱜ᱾ ᱛᱮᱦᱮᱧ ᱡᱩᱫᱤ ᱟᱜᱟᱨ ᱟᱹᱫᱤᱵᱟᱹᱥᱤ ᱱᱚᱰᱮ ᱠᱚ ᱛᱟᱦᱮᱱ ᱠᱟᱱᱟ, ᱩᱱᱠᱩᱣᱟᱜ ᱡᱚ ᱢᱟᱱᱥᱟ ᱢᱮᱱᱟᱜᱼᱟ, ᱵᱤᱠᱟᱥ ᱠᱮ ᱱᱟᱢ ᱯᱟᱨ, ᱵᱤᱠᱟᱥ ᱠᱮ ᱱᱟᱢ ᱯᱟᱨ ᱩᱱᱠᱩᱣᱟᱜ ᱫᱷᱟᱨᱢᱤᱠ ᱡᱟᱭᱜᱟ ᱨᱮ ᱟᱠᱨᱚᱢᱚᱱ ᱤᱭᱟᱹ ᱠᱟᱛᱮ, ᱵᱤᱥᱛᱷᱟᱯᱚᱱ ᱠᱟᱛᱮ, ᱢᱟᱱᱮ ᱱᱩᱠᱩ ᱠᱷᱚᱱ ᱱᱚᱰᱮ ᱞᱟᱜᱟ ᱠᱟᱛᱮ, ᱟᱨ ᱛᱮᱦᱮᱧ ᱠᱟᱹᱦᱤ ᱱᱟ ᱠᱟᱹᱦᱤ ᱱᱚᱣᱟ BJP ᱣᱟᱞᱟ ᱡᱮ UCC ᱡᱮᱴᱟᱭ ᱠᱚᱨᱟᱣᱮᱫ ᱠᱟᱱᱟ, ᱛᱚ ᱠᱟᱹᱦᱤ ᱱᱟ ᱠᱟᱹᱦᱤ ᱱᱩᱠᱩᱣᱟᱜ ᱡᱮᱴᱟ ᱱᱮᱛᱟ ᱠᱚ ᱢᱮᱱᱟᱜ ᱠᱚᱣᱟ, ᱱᱩᱠᱩ ᱠᱚᱣᱟᱜ ᱢᱤᱫᱴᱮᱱ ᱥᱚᱲᱭᱚᱱᱛᱨᱚ ᱡᱮ ᱟᱵᱚ ᱟᱹᱫᱤᱵᱟᱹᱥᱤ ᱵᱚᱱ ᱪᱟᱵᱟᱜ ᱢᱟ᱾ ᱚᱱᱟᱜᱮ, ᱚᱱᱟᱜᱮ, ᱚᱱᱟᱜᱮ᱾ ᱟᱫᱚ ᱱᱚᱝᱠᱟ ᱜᱮ ᱟᱫᱚ ᱡᱚᱛᱚ ᱦᱚᱲ ᱴᱷᱮᱱ ᱟᱨᱫᱟᱥ ᱛᱟᱦᱮᱱ ᱠᱟᱱᱟ, ᱱᱚᱣᱟ ᱞᱮᱠᱟᱱ ᱡᱩᱫᱤ ᱟᱨᱦᱚᱸ ᱛᱤᱥ ᱞᱟᱹᱠᱛᱤ ᱠᱚ ᱦᱤᱡᱩᱜᱼᱟ, ᱱᱚᱝᱠᱟ ᱜᱮ ᱡᱮᱢᱚᱱ ᱵᱚ ᱨᱟᱸᱜᱟᱣ ᱨᱟᱹᱞᱤ ᱨᱮ ᱡᱮᱢᱚᱱ ᱵᱚ ᱦᱤᱡᱩᱜ ᱢᱟ, ᱟᱨ ᱡᱚᱛᱚ ᱦᱚᱲ ᱜᱮ ᱡᱮᱢᱚᱱ ᱱᱚᱰᱮ ᱟᱵᱚᱣᱟᱜ ᱡᱩᱢᱤᱫ ᱵᱚ ᱫᱮᱠᱷᱟᱣ ᱢᱟ ᱟᱨ ᱫᱟᱲᱮ ᱵᱚ ᱫᱮᱠᱷᱟᱣ ᱢᱟ ᱡᱮ ᱵᱟᱝᱟ ᱟᱵᱚ ᱫᱚᱵᱚ ᱢᱤᱫ ᱜᱮᱭᱟ, ᱡᱩᱢᱤᱫ ᱜᱮᱭᱟ ᱵᱚ᱾ ᱵᱤᱦᱟᱨ, ᱵᱟᱝᱜᱟᱞ, ᱳᱰᱤᱥᱟ, ᱟᱥᱟᱢ, ᱥᱤᱧ ᱫᱤᱥᱚᱢ ᱨᱮ ᱡᱟᱦᱟᱸ ᱜᱮ ᱟᱹᱫᱤᱵᱟᱹᱥᱤ ᱠᱚ ᱢᱮᱱᱟᱜ ᱵᱚᱱᱟ, ᱥᱟᱱᱛᱟᱲ ᱠᱚ ᱢᱮᱱᱟᱜ ᱵᱚᱱᱟ, ᱡᱮᱢᱚᱱ ᱱᱚᱝᱠᱟ ᱜᱮ ᱦᱤᱡᱩᱜ ᱢᱟᱵᱚ ᱟᱨ ᱟᱵᱚᱣᱟᱜ ᱱᱚᱝᱠᱟ ᱯᱨᱚᱴᱮᱥᱴ ᱢᱟᱵᱚ, ᱡᱟᱦᱟᱸ ᱵᱮᱲᱟ ᱨᱮ ᱟᱵᱚᱣᱟᱜ ᱞᱟᱹᱠᱛᱤ ᱠᱚ ᱦᱩᱭᱩᱜᱼᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱨ ᱟᱹᱞᱤᱧ ᱞᱚᱠᱷᱢᱚᱬ ᱠᱤᱥᱠᱩ ᱟᱯᱮ ᱴᱷᱮᱱ ᱠᱷᱚᱱ ᱞᱤᱧ ᱦᱟᱛᱟᱣᱮᱫᱼᱟ᱾